ᱱᱚᱜᱼᱚᱭ ᱠᱤᱪᱷᱤ ᱫᱤᱱ ᱦᱩᱭᱮᱱᱟ, ᱟᱵᱚ ᱥᱟᱱᱛᱟᱲ ᱥᱟᱶᱛᱟ ᱛᱟᱞᱟᱨᱮ ᱢᱤᱫ ᱥᱮᱸᱜᱮᱞ ᱦᱩᱫ ᱦᱩᱫ ᱠᱟᱛᱮ ᱡᱩᱞᱩᱜ ᱠᱟᱱᱟ᱾ ᱚᱱᱟ ᱥᱮᱸᱜᱮᱞ ᱫᱚ ᱱᱚᱝᱠᱟ ᱡᱩᱞᱩᱜ ᱠᱟᱱᱟ, ᱟᱵᱚ ᱵᱟᱲᱟᱭ ᱠᱟᱜᱼᱟ ᱵᱚᱱ ᱱᱚᱜᱼᱚᱭ ᱛᱤᱱᱟᱹᱜ ᱫᱤᱱ ᱦᱩᱭᱱᱟ, ᱚᱱᱟ ᱠᱟᱛᱷᱟ ᱜᱮ ᱜᱚᱴᱟ ᱪᱚᱨᱪᱟ ᱪᱟᱹᱞᱩ ᱟᱠᱟᱱᱟ᱾ ᱚᱱᱟ ᱫᱚ ᱱᱚᱝᱠᱟ ᱟᱠᱟᱱᱟ, ᱟᱵᱚ ᱢᱤᱫ ᱤᱭᱩᱴᱩᱵᱽ ᱪᱮᱱᱮᱞ, ᱡᱟᱦᱟᱸ ᱨᱮᱱᱟᱜ ᱧᱩᱛᱩᱢ ᱫᱚ ᱥᱟᱱᱛᱟᱲᱤ ᱵᱨᱚ ᱢᱮᱱᱛᱮ ᱡᱮ ᱢᱤᱫᱴᱟᱝ ᱤᱭᱩᱴᱩᱵᱽ ᱪᱮᱱᱮᱞ ᱢᱮᱱᱟᱜᱼᱟ, ᱟᱨ ᱚᱱᱟ ᱪᱮᱱᱮᱞ ᱨᱤᱱᱤᱡ ᱚᱱᱚᱨᱟ ᱱᱤᱭᱟᱹ ᱟᱵᱚ ᱥᱟᱱᱛᱟᱲ ᱥᱟᱶᱛᱟ ᱨᱤᱱᱤᱡ ᱢᱤᱫᱴᱟᱝ ᱠᱚᱲᱟ ᱦᱚᱯᱚᱱ ᱠᱟᱱᱟᱭ᱾ ᱦᱚᱦᱚ ᱧᱩᱛᱩᱢ ᱛᱟᱭ ᱱᱟᱦᱟᱜ ᱨᱚᱵᱤ᱾ ᱩᱱᱤᱭᱟᱜ ᱠᱟᱛᱷᱟ ᱪᱮᱫ ᱵᱚ ᱢᱮᱱᱟ, ᱵᱟᱹᱲᱛᱤ ᱦᱚᱸ ᱵᱟᱝ ᱢᱮᱱ ᱥᱟᱱᱟ ᱠᱟᱱᱟ᱾ ᱪᱮᱫᱟᱜ ᱟᱵᱚ ᱢᱟ ᱟᱡ ᱞᱮᱠᱟ ᱪᱤᱱᱛᱟᱹ ᱫᱷᱟᱨᱟ ᱵᱟᱹᱱᱩᱜ ᱟᱱ ᱛᱟᱵᱚᱱᱟ, ᱟᱡ ᱠᱷᱚᱱ ᱵᱷᱤᱱᱟᱹ ᱪᱤᱱᱛᱟᱹ ᱫᱷᱟᱨᱟ ᱢᱮᱱᱟᱜ ᱛᱟᱵᱚᱱᱟ᱾ ᱚᱱᱟ ᱠᱷᱟᱹᱛᱤᱨ ᱛᱮ ᱟᱡ ᱞᱮᱠᱟ ᱫᱚ ᱵᱟᱝ ᱢᱮᱢᱮᱱ ᱥᱟᱱᱟ ᱠᱟᱱᱟ ᱟᱨ ᱟᱡᱟᱜ ᱠᱟᱛᱷᱟ ᱠᱚ ᱵᱟᱝ ᱨᱤᱯᱤᱴ ᱠᱟᱛᱮ, ᱵᱟᱝ ᱢᱮᱱ ᱠᱟᱛᱮ ᱴᱟᱭᱤᱢ ᱳᱭᱮᱥᱴ ᱦᱚᱸ ᱵᱟᱝ ᱥᱟᱱᱟ ᱠᱟᱱᱟ᱾ ᱟᱫᱚ ᱱᱚᱰᱮ ᱩᱱᱤ ᱥᱟᱶᱛᱟ ᱥᱩᱥᱟᱹᱨᱤᱭᱟᱹ ᱠᱚ, ᱟᱵᱚᱨᱮᱱ ᱢᱟᱹᱡᱷᱤ ᱯᱟᱨᱜᱟᱱᱟ ᱠᱚ, ᱩᱱᱠᱩ ᱠᱚ ᱪᱮᱛᱟᱱ ᱨᱮ ᱟᱹᱰᱤ ᱢᱟᱨᱟᱝ ᱠᱩᱠᱞᱤ ᱨᱟᱠᱟᱵ ᱟᱠᱟᱫᱼᱟᱭ ᱟᱨ ᱟᱹᱰᱤ ᱵᱟᱹᱲᱤᱡ ᱵᱷᱟᱥᱟ, ᱵᱟᱹᱲᱤᱡ ᱣᱟᱨᱰ ᱵᱮᱵᱚᱦᱟᱨ ᱠᱟᱛᱮ, ᱵᱟᱹᱲᱤᱡ ᱤᱝᱜᱤᱛ ᱮᱢ ᱠᱟᱛᱮ ᱩᱱᱠᱩ ᱠᱚᱭ ᱚᱯᱚᱢᱟᱱ ᱟᱠᱟᱫ ᱠᱚᱣᱟ᱾ ᱢᱮᱱᱫᱚ ᱴᱳᱴᱟᱞ ᱟᱵᱚ ᱥᱟᱱᱛᱟᱲ ᱥᱟᱶᱛᱟᱭ ᱚᱯᱚᱢᱟᱱ ᱟᱠᱟᱫᱼᱟ᱾ ᱟᱫᱚ ᱚᱯᱚᱢᱟᱱ ᱟᱠᱟᱫᱼᱟᱭ, ᱵᱟᱹᱲᱤᱡ ᱵᱟᱹᱲᱤᱡ ᱵᱷᱟᱥᱟᱭ ᱢᱮᱱ ᱟᱠᱟᱫᱼᱟ, ᱵᱟᱹᱲᱤᱡ ᱤᱝᱜᱤᱛᱮ ᱮᱢ ᱟᱠᱟᱫᱼᱟ᱾ ᱟᱵᱚ ᱢᱟ ᱚᱱᱠᱟ ᱵᱟᱵᱚ ᱫᱟᱲᱮᱭᱟᱜᱼᱟ ᱟᱨ ᱵᱟᱝ ᱥᱟᱱᱟ ᱵᱚᱱᱟ᱾ ᱵᱟᱵᱚ ᱫᱟᱲᱮᱭᱟᱜᱼᱟ ᱢᱮᱱᱛᱮ ᱫᱚ ᱠᱟᱛᱷᱟ ᱵᱟᱝᱟ, ᱚᱱᱠᱟ ᱵᱟᱝ ᱥᱟᱱᱟ ᱵᱚᱱᱟ᱾ ᱩᱭᱦᱟᱹᱨ ᱟᱵᱚ ᱟᱵᱚᱣᱟᱜ ᱥᱟᱶᱛᱟ ᱠᱟᱱᱟ, ᱟᱵᱚᱣᱟᱜ ᱡᱟᱹᱛᱤ ᱠᱟᱱᱟ, ᱟᱵᱚᱣᱟᱜ ᱫᱷᱚᱨᱚᱢ ᱠᱟᱱᱟ, ᱟᱵᱚ ᱠᱟᱱᱟ ᱵᱚᱱ᱾ ᱱᱚᱣᱟ ᱠᱚ ᱩᱭᱦᱟᱹᱨ ᱦᱤᱡᱩᱜ ᱠᱷᱟᱹᱛᱤᱨ ᱟᱵᱚ ᱫᱚ ᱟᱡ ᱞᱮᱠᱟ ᱫᱚ ᱵᱟᱝ ᱤᱝᱜᱤᱛ ᱥᱟᱱᱟ ᱵᱚᱱᱟ ᱟᱨ ᱚᱱᱠᱟ ᱵᱷᱟᱥᱟ ᱦᱚᱸ ᱵᱟᱝ ᱵᱮᱵᱚᱦᱟᱨ ᱥᱟᱱᱟ ᱵᱚᱱᱟ᱾ ᱟᱫᱚ ᱩᱱᱤᱧ ᱢᱮᱛᱟᱭᱟ, ᱩᱱᱤ ᱡᱮ ᱨᱚᱵᱤ ᱡᱟᱦᱟᱸᱭ ᱱᱟᱦᱟᱜ ᱱᱚᱣᱟ ᱥᱟᱱᱛᱟᱲᱤ ᱵᱨᱚ ᱤᱭᱩᱴᱩᱵᱽ ᱪᱮᱱᱮᱞ ᱨᱤᱱᱤᱡ ᱚᱱᱚᱨ, ᱟᱢ ᱩᱱᱟᱹᱜ ᱮᱢ ᱥᱤᱠᱠᱷᱤᱛ ᱵᱟᱹᱲᱛᱤᱭᱮᱱᱟ, ᱩᱱᱟᱹᱜ ᱜᱮᱢ ᱥᱮ ᱥᱤᱠᱠᱷᱤᱛ ᱛᱮᱢ ᱚᱵᱷᱟᱵᱽ ᱮᱱᱟ, ᱢᱩᱪᱟᱹᱫ ᱨᱮ ᱟᱢ ᱵᱷᱤᱰᱤᱭᱳ ᱵᱮᱱᱟᱣ ᱞᱟᱹᱜᱤᱫ ᱠᱚᱱᱴᱮᱱᱴ ᱵᱟᱢ ᱧᱟᱢ ᱞᱮᱜᱼᱟ᱾ ᱢᱩᱪᱟᱹᱫ ᱨᱮ ᱟᱢ ᱚᱠᱟ ᱥᱟᱶᱛᱟ ᱨᱮᱢ ᱦᱟᱨᱟ ᱵᱩᱨᱩ ᱟᱠᱟᱱᱟ, ᱚᱠᱟ ᱥᱟᱶᱛᱟ ᱨᱤᱱᱤᱡ ᱠᱟᱱᱟᱢ, ᱚᱱᱟ ᱥᱟᱶᱛᱟ ᱜᱮ ᱟᱢ ᱱᱩᱱ ᱡᱳᱨ ᱛᱮᱢ ᱞᱮᱵᱮᱫ ᱞᱟᱯᱟ ᱞᱩᱸᱰᱟᱹ ᱟᱠᱟᱫᱼᱟ᱾ ᱟᱢ ᱫᱚ ᱚᱠᱟ ᱵᱷᱟᱥᱟ ᱛᱮᱞᱮ ᱥᱟᱨᱦᱟᱣ ᱢᱮᱭᱟ ᱥᱮ ᱚᱠᱟ ᱵᱷᱟᱥᱟ ᱛᱮᱞᱮ ᱨᱚᱦᱮᱫ ᱢᱮᱭᱟ, ᱚᱱᱟ ᱨᱚᱦᱮᱫ ᱥᱟᱱᱟ ᱠᱟᱱᱟ, ᱢᱮᱱᱠᱷᱟᱱ ᱟᱞᱮ ᱚᱱᱮᱧ ᱞᱟᱹᱭ ᱠᱮᱫ ᱞᱮᱠᱟ ᱟᱢ ᱞᱮᱠᱟᱱᱤᱡ ᱢᱟᱞᱮ ᱵᱟᱝ ᱠᱟᱱᱟ᱾ ᱚᱱᱟᱛᱮ ᱟᱞᱮ ᱫᱚ ᱟᱠᱚᱴ ᱢᱮᱱᱟᱜ ᱛᱟᱞᱮᱭᱟ ᱟᱨ ᱢᱟᱱᱟᱣ ᱵᱟᱛᱟᱣ ᱢᱮᱱᱟᱜ ᱛᱟᱞᱮᱭᱟ, ᱚᱱᱟᱛᱮ ᱟᱢ ᱞᱮᱠᱟᱱ ᱵᱷᱟᱥᱟ ᱫᱚ ᱵᱟᱞᱮ ᱵᱮᱵᱚᱦᱟᱨᱮᱜᱼᱟ᱾ ᱟᱫᱚ ᱟᱢ ᱱᱚᱰᱮ ᱩᱱ ᱵᱟᱹᱲᱤᱡ ᱵᱟᱹᱲᱤᱡ ᱵᱷᱟᱥᱟ ᱢᱮᱱ ᱠᱟᱛᱮ ᱱᱩᱠᱩ ᱠᱚᱢ ᱨᱳᱥᱴ ᱟᱠᱟᱫ ᱠᱚᱣᱟ, ᱚᱱᱟᱜᱤᱧ ᱢᱮᱱᱮᱫ᱾ ᱚᱱᱮ ᱟᱢ ᱢᱩᱪᱟᱹᱫ ᱨᱮ ᱠᱚᱱᱴᱮᱱᱴ, ᱵᱷᱤᱰᱤᱭᱳ ᱵᱮᱱᱟᱣ ᱞᱟᱹᱜᱤᱫ ᱠᱚᱱᱴᱮᱱᱴ ᱵᱟᱢ ᱧᱟᱢ ᱞᱮᱜᱼᱟ, ᱢᱟᱹᱡᱷᱤ ᱯᱟᱨᱜᱟᱱᱟ ᱟᱨ ᱟᱵᱚ ᱥᱟᱱᱛᱟᱲ ᱥᱟᱶᱛᱟ, ᱥᱟᱱᱛᱟᱲ ᱥᱟᱶᱛᱟ ᱨᱮᱱᱟᱜ ᱵᱚᱸᱜᱟ ᱵᱩᱨᱩ, ᱯᱟᱨᱟᱵᱽ ᱯᱩᱱᱟᱹᱭ ᱪᱮᱛᱟᱱ ᱨᱮ ᱠᱩᱠᱞᱤᱢ ᱨᱟᱠᱟᱵ ᱠᱮᱜᱼᱟ᱾ ᱩᱱᱟᱹᱝ ᱮᱢ ᱢᱩᱨᱩᱠᱟ᱾ ᱟᱫᱚ ᱱᱚᱣᱟ ᱠᱚᱨᱮᱱᱟᱜ ᱠᱟᱨᱚᱱᱤᱧ ᱵᱷᱟᱹᱵᱤᱭᱮᱜᱼᱟ, ᱟᱢ ᱱᱩᱱ ᱢᱟᱨᱟᱝ ᱥᱮᱸᱜᱮᱞᱮᱢ ᱡᱩᱞ ᱟᱠᱟᱫ, ᱱᱚᱣᱟ ᱨᱮᱱᱟᱜ ᱫᱚ ᱠᱟᱨᱚᱱ ᱦᱩᱭ ᱫᱟᱲᱮᱭᱟᱜᱼᱟ, ᱤᱧᱤᱧ ᱵᱷᱟᱹᱵᱤᱭᱮᱜᱼᱟ, ᱦᱚᱭᱛᱳ ᱟᱢ ᱚᱠᱟ ᱯᱚᱨᱤᱵᱮᱥ, ᱚᱠᱟ ᱯᱚᱨᱤᱵᱟᱨ ᱨᱮᱢ ᱦᱟᱨᱟ ᱵᱩᱨᱩ ᱟᱠᱟᱱᱟ, ᱚᱱᱟ ᱯᱚᱨᱤᱵᱮᱥ ᱯᱚᱨᱤᱵᱟᱨ ᱨᱮᱜᱮ ᱦᱚᱭᱛᱳ ᱱᱚᱣᱟ ᱠᱚ ᱪᱟᱹᱞᱩᱜᱼᱟ, ᱱᱚᱝᱠᱟᱱ ᱨᱚᱲ, ᱱᱚᱝᱠᱟᱱ ᱵᱷᱟᱥᱟ, ᱱᱚᱝᱠᱟᱱ ᱤᱝᱜᱤᱛ ᱪᱟᱹᱞᱩᱜᱼᱟ᱾ ᱟᱨ ᱵᱟᱝᱠᱷᱟᱱ ᱫᱚ ᱟᱫᱚ ᱟᱢᱟᱜ ᱨᱩᱯ ᱪᱮᱦᱨᱟ ᱧᱮᱞ ᱛᱮᱢᱟ ᱵᱟᱲᱟᱭᱚᱜ ᱠᱟᱱᱟ, ᱪᱚᱥᱢᱟ ᱠᱚᱢ ᱦᱚᱨᱚᱜ ᱠᱟᱜ ᱠᱟᱱᱟ, ᱚᱱᱟ ᱦᱚᱸ ᱯᱩᱸᱰ ᱨᱚᱝ ᱪᱚᱥᱢᱟᱢ ᱦᱚᱨᱚᱜᱮᱜᱼᱟ᱾ ᱵᱟᱲᱟᱭᱚᱜᱼᱟ ᱱᱤᱦᱟᱹᱛᱤ ᱚᱞᱚᱜ ᱯᱟᱲᱦᱟᱜ ᱠᱚᱲᱟ ᱠᱟᱱ ᱜᱮᱭᱟᱢ, ᱥᱤᱠᱠᱷᱤᱛ ᱠᱚᱲᱟ ᱠᱟᱱ ᱜᱮᱭᱟᱢ᱾ ᱟᱫᱚ ᱥᱤᱠᱠᱷᱤᱛ ᱛᱮᱢ ᱵᱟᱹᱲᱛᱤᱭᱮᱱᱟ, ᱥᱤᱠᱠᱷᱤᱛ ᱛᱮᱢ ᱚᱵᱷᱟᱵᱽ ᱮᱱᱟ, ᱪᱮᱫ ᱛᱮᱢ ᱚᱥᱩᱵᱤᱫᱷᱟ ᱟᱠᱟᱱᱟ ᱵᱟᱞᱮ ᱵᱟᱲᱟᱭ ᱫᱟᱲᱮᱭᱟᱜ ᱠᱟᱱᱟ᱾ ᱟᱫᱚ ᱚᱱᱟ ᱥᱤᱠᱠᱷᱤᱛ ᱛᱮᱢ ᱵᱟᱹᱲᱛᱤᱭᱮᱱ ᱠᱤ ᱚᱥᱩᱵᱤᱫᱷᱟᱭᱮᱱ, ᱚᱱᱟ ᱫᱚ ᱟᱢᱟᱜ ᱢᱮᱴᱚᱨ ᱠᱟᱱ ᱛᱟᱦᱮᱸᱫ, ᱟᱢ ᱴᱷᱮᱱ ᱛᱟᱦᱮᱱ ᱠᱟᱛᱷᱟ ᱦᱩᱱᱟᱹᱝᱚᱜ᱾ ᱟᱨ ᱢᱩᱪᱟᱹᱫ ᱨᱮ ᱥᱟᱱᱛᱟᱲ ᱥᱟᱶᱛᱟ ᱟᱨ ᱥᱟᱱᱛᱟᱲ ᱵᱮᱵᱚᱥᱛᱷᱟ ᱟᱨ ᱵᱟᱝᱠᱷᱟᱱ ᱢᱟᱹᱡᱷᱤ ᱯᱟᱨᱜᱟᱱᱟ ᱠᱚᱢ ᱨᱚᱲ ᱢᱟᱜᱟᱞ ᱠᱮᱫ ᱠᱚᱣᱟ, ᱢᱟᱱᱮ ᱞᱮᱵᱮᱫ ᱞᱟᱯᱟ ᱞᱩᱸᱰᱟᱹ ᱠᱮᱫ ᱠᱚᱣᱟᱢ᱾ ᱱᱚᱣᱟ ᱨᱮᱱᱟᱜ ᱫᱚ ᱟᱢ ᱫᱚ ᱱᱤᱦᱟᱹᱛᱤ ᱠᱩᱲᱟᱹᱭᱮᱢ ᱧᱟᱢᱟ, ᱱᱤᱦᱟᱹᱛᱤ ᱠᱩᱲᱟᱹᱭ ᱞᱮ ᱮᱢᱟᱢᱟ, ᱥᱚᱝ ᱟᱢᱟ᱾ ᱚᱱᱟ ᱫᱚ ᱤᱧ ᱚᱱᱮᱧ ᱞᱟᱹᱭ ᱠᱮᱫ ᱞᱮᱠᱟ, ᱱᱚᱣᱟ ᱨᱮᱱᱟᱜ ᱠᱟᱨᱚᱱ ᱫᱚ ᱦᱩᱭ ᱠᱚᱜᱼᱟ ᱱᱩᱭ ᱯᱚᱨᱤᱵᱮᱥ ᱟᱨ ᱯᱚᱨᱤᱵᱟᱨ ᱨᱮᱱᱟᱜ ᱯᱨᱚᱵᱷᱟᱵᱽ ᱦᱚᱭᱛᱳ, ᱵᱟᱠᱷᱟᱱ ᱥᱤᱠᱠᱷᱤᱛ ᱵᱟᱹᱲᱛᱤ ᱟᱨ ᱵᱟᱝᱠᱷᱟᱱ ᱥᱤᱠᱠᱷᱤᱛ ᱚᱵᱷᱟᱵᱽ᱾ ᱟᱨ ᱢᱤᱫᱴᱟᱝ ᱠᱟᱨᱚᱱ ᱫᱚ ᱦᱩᱭᱩᱜ ᱠᱟᱱᱟ, ᱱᱩᱭ ᱫᱚ ᱩᱜᱽᱨᱤᱭᱮᱱᱟᱭ ᱟᱨ ᱵᱟᱝᱠᱷᱟᱱ ᱫᱚ ᱤᱛᱤᱞᱮᱱᱟᱭ᱾ ᱟᱨ ᱚᱱᱟ ᱩᱜᱽᱨᱤ ᱟᱨ ᱵᱟᱠᱷᱟᱱ ᱚᱱᱟ ᱤᱛᱤᱞ ᱚᱠᱟ ᱠᱷᱚᱱ ᱚᱰᱚᱠᱮᱱ ᱛᱟᱭᱟ? ᱚᱱᱟ ᱫᱚ ᱱᱚᱝᱠᱟ ᱚᱰᱚᱠᱮᱱ ᱛᱟᱭᱟ, ᱱᱩᱭ ᱡᱚᱠᱷᱚᱱ ᱨᱳᱥᱴ ᱪᱮᱱᱮᱞ ᱱᱟᱦᱟᱜ ᱥᱟᱱᱛᱟᱲᱤ ᱵᱨᱚ ᱧᱩᱛᱩᱢ ᱛᱮᱭ ᱪᱟᱹᱞᱩ ᱠᱮᱜᱼᱟ, ᱱᱤᱛᱚᱜ ᱧᱮᱞᱮᱫ ᱛᱟᱭ ᱛᱟᱦᱮᱸᱫ ᱤᱧ, ᱟᱹᱰᱤ ᱟᱭᱢᱟ ᱥᱟᱵᱥᱠᱨᱟᱭᱵᱟᱨ ᱢᱮᱱᱟᱜ ᱠᱚ ᱛᱟᱭᱟ᱾ ᱟᱫᱚ ᱥᱟᱵᱥᱠᱨᱟᱭᱵᱟᱨ ᱢᱮᱱᱟᱜ ᱠᱚ ᱠᱷᱟᱱ ᱡᱟᱦᱟᱸ ᱛᱤᱱᱟᱹᱜ ᱵᱷᱤᱰᱤᱭᱳ ᱟᱲᱟᱜᱮᱫ ᱛᱟᱦᱮᱸᱫ ᱩᱱᱟᱹᱝ ᱜᱮᱵᱚᱱ ᱧᱮᱞᱮᱫ ᱛᱟᱦᱮᱸᱫ, ᱩᱱᱟᱹᱝ ᱜᱮᱵᱚ ᱞᱟᱭᱤᱠ, ᱥᱮᱭᱟᱨ, ᱥᱟᱵᱥᱠᱨᱟᱭᱤᱵ ᱟᱨ ᱵᱟᱝᱠᱷᱟᱱ ᱵᱚ ᱠᱚᱢᱮᱱᱴᱮᱫ ᱛᱟᱭ ᱛᱟᱦᱮᱸᱫ᱾ ᱱᱚᱣᱟ ᱢᱟᱫᱽᱫᱷᱚᱢ ᱛᱮ ᱟᱡ ᱤᱭᱩᱴᱤᱭᱩᱵᱽ ᱠᱷᱚᱱ ᱟᱹᱰᱤ ᱢᱚᱴᱟ ᱚᱝᱠᱚ ᱨᱮᱱᱟᱜ ᱯᱩᱭᱥᱟᱹᱭ ᱨᱳᱡᱽᱜᱟᱨᱮᱫ ᱛᱟᱦᱮᱸᱫ᱾ ᱟᱨ ᱚᱱᱟ ᱯᱩᱭᱥᱟᱹ ᱛᱮᱜᱮ ᱟᱡ ᱫᱚ ᱡᱚᱢ ᱡᱚᱢ ᱛᱮ, ᱧᱩ ᱧᱩ ᱛᱮ ᱤᱛᱤᱞ ᱪᱟᱵᱟᱭᱮᱱ ᱛᱮ, ᱚᱱᱟ ᱠᱷᱟᱹᱛᱤᱨ ᱩᱜᱽᱨᱤᱭᱮᱱ ᱛᱮ, ᱚᱱᱟ ᱠᱷᱟᱹᱛᱤᱨ ᱱᱩᱱᱟᱹᱝ ᱵᱷᱟᱥᱟ ᱟᱡᱟᱜ ᱢᱚᱪᱟ ᱠᱷᱚᱱ ᱚᱰᱚᱠᱮᱱᱟ᱾ ᱞᱟᱡᱟᱣ ᱵᱟᱢ ᱵᱩᱡᱷᱟᱹᱣ ᱞᱮᱜᱼᱟ? ᱵᱟᱢ ᱵᱷᱟᱹᱵᱤ ᱫᱟᱲᱮᱭᱟᱫᱼᱟ? ᱥᱳᱥᱟᱞ ᱢᱤᱰᱤᱭᱟ ᱨᱮ ᱵᱷᱤᱰᱤᱭᱳᱢ ᱟᱯᱞᱳᱰᱮᱜᱼᱟ, ᱚᱱᱟ ᱵᱷᱤᱰᱤᱭᱳ ᱡᱮ ᱡᱚᱛᱚ ᱦᱚᱲ ᱠᱚ ᱧᱮᱞᱟ, ᱫᱚᱨᱠᱟᱨ ᱯᱟᱲᱟᱜᱼᱟ ᱟᱢ ᱟᱭᱳ, ᱟᱢᱟᱜ ᱯᱚᱨᱤᱵᱟᱨ ᱨᱮᱱ ᱵᱚᱭᱦᱟ ᱢᱤᱥᱨᱟ, ᱟᱢᱨᱮᱱ ᱨᱤᱞᱮᱴᱤᱵᱷ ᱡᱟᱦᱟᱸ ᱛᱤᱱᱟᱹᱜ ᱠᱩᱲᱤ ᱦᱚᱯᱚᱱ, ᱠᱚᱲᱟ ᱦᱚᱯᱚᱱ, ᱦᱟᱲᱟᱢ ᱜᱤᱫᱽᱨᱟᱹ ᱯᱤᱫᱽᱨᱟᱹ ᱡᱚᱛᱚ ᱞᱮᱠᱟᱱ ᱠᱚ ᱧᱮᱞᱟ᱾ ᱛᱚ ᱱᱤᱱᱟᱹᱝ ᱟᱢᱟᱜ ᱫᱤᱢᱟᱜᱽ ᱨᱮ ᱵᱩᱫᱽᱫᱷᱤ ᱵᱟᱭ ᱦᱮᱡ ᱞᱮᱱ ᱛᱟᱢᱟ, ᱚᱱᱟ ᱵᱷᱤᱰᱤᱭᱳ ᱟᱯᱞᱳᱰ ᱢᱟᱲᱟᱝ ᱨᱮ ᱱᱚᱝᱠᱟᱱ ᱵᱷᱤᱰᱤᱭᱳᱢ ᱟᱯᱞᱳᱰ ᱠᱮᱜᱼᱟ, ᱛᱟᱨ ᱢᱟᱱᱮ ᱛᱤᱱᱟᱹᱜ ᱢᱩᱨᱩᱠᱤᱡ ᱠᱟᱱᱟᱢ ᱟᱢ ᱫᱚ᱾ ᱚᱱᱩᱢᱟᱱ ᱤᱧ ᱚᱠᱟ ᱦᱤᱞᱳᱜ ᱱᱚᱣᱟ ᱫᱤᱥᱚᱢ ᱨᱮ ᱡᱷᱚᱛᱚ ᱢᱩᱨᱩᱠ ᱠᱚ ᱞᱚᱦᱚᱢ ᱞᱮᱱᱟ, ᱤᱱ ᱦᱤᱞᱳᱜ ᱵᱚᱫᱷᱮᱢ ᱡᱟᱱᱟᱢ ᱞᱮᱱᱟ ᱟᱢ᱾ ᱵᱟᱹᱲᱛᱤ ᱵᱟᱹᱧ ᱢᱮᱱᱮᱜᱼᱟ᱾ ᱟᱢ ᱱᱤᱱᱟᱹᱝ ᱩᱭᱦᱟᱹᱨ ᱫᱚᱦᱚᱭ ᱢᱮ, ᱟᱢ ᱨᱳᱥᱴ ᱢᱮ ᱞᱟᱹᱜᱤᱫ ᱛᱮ, ᱟᱢ ᱠᱨᱤᱴᱤᱥᱟᱭᱤᱡᱽ ᱢᱮ ᱞᱟᱹᱜᱤᱫ ᱛᱮ ᱤᱧ ᱴᱷᱮᱱ ᱱᱚᱝᱠᱟᱱ ᱱᱚᱝᱠᱟᱱ ᱵᱷᱟᱥᱟ ᱢᱮᱱᱟᱜᱼᱟ, ᱱᱚᱝᱠᱟᱱ ᱱᱚᱝᱠᱟᱱ ᱵᱷᱟᱥᱟᱧ ᱵᱟᱰᱟᱭᱟ᱾ ᱡᱩᱫᱤᱧ ᱞᱟᱹᱭᱟ ᱥᱮ, ᱥᱟᱹᱨᱤᱧ ᱢᱮᱛᱟᱢ ᱠᱟᱱᱟ, ᱜᱟᱯᱟ ᱜᱮ ᱟᱛᱢᱚᱦᱚᱛᱭᱟ ᱩᱛᱟᱹᱨᱟᱢ᱾ ᱫᱟᱨᱮ ᱰᱟᱹᱨ ᱨᱮᱢ ᱟᱠᱟ ᱠᱚᱜᱼᱟ ᱜᱟᱯᱟ ᱠᱷᱟᱱ ᱜᱮ᱾ ᱢᱮᱱᱠᱷᱟᱱ ᱤᱧ ᱚᱱᱠᱟᱱ ᱦᱚᱲᱤᱧ ᱵᱟᱝ ᱠᱟᱱᱟ᱾ ᱵᱷᱟᱥᱟ ᱡᱟᱦᱟᱸᱧ ᱢᱮᱱᱟ, ᱚᱱᱟᱨᱮ ᱟᱠᱚᱴ ᱢᱮᱱᱟᱜ ᱛᱤᱧᱟᱹ᱾ ᱡᱟᱦᱟᱸ ᱛᱤᱱᱟᱹᱜ ᱤᱧ ᱥᱮᱪᱮᱫ ᱟᱠᱟᱱᱟ, ᱤᱱᱟᱹᱝ ᱥᱮᱪᱮᱫ ᱫᱟᱨᱟᱭ ᱛᱮ ᱤᱧᱤᱧ ᱵᱟᱲᱟᱭ ᱫᱟᱲᱮᱭᱟᱜ ᱠᱟᱱᱟ, ᱱᱚᱣᱟ ᱠᱚᱫᱚ ᱥᱚᱢᱟᱡᱽ ᱞᱟᱹᱜᱤᱫ ᱵᱟᱹᱲᱤᱡᱚᱜᱼᱟ, ᱤᱧ ᱞᱟᱹᱜᱤᱫ ᱵᱟᱹᱲᱤᱡᱚᱜᱼᱟ, ᱡᱚᱛᱚ ᱦᱚᱲ ᱞᱟᱹᱜᱤᱫ ᱵᱟᱹᱲᱤᱡᱚᱜᱼᱟ᱾ ᱚᱱᱟ ᱠᱷᱟᱹᱛᱤᱨ ᱛᱮ ᱟᱞᱮ ᱫᱚ ᱟᱢ ᱞᱮᱠᱟᱱ ᱵᱷᱟᱥᱟ ᱵᱟᱞᱮ ᱵᱮᱵᱷᱟᱨᱟ᱾ ᱟᱫᱚ ᱠᱟᱨᱚᱱ ᱚᱱᱮᱧ ᱞᱟᱹᱭ ᱠᱮᱜᱼᱟ, ᱵᱟᱨᱭᱟ ᱯᱮᱭᱟ ᱠᱟᱨᱚᱱ ᱦᱩᱭ ᱫᱟᱲᱮᱭᱟᱜᱼᱟ, ᱚᱱᱟ ᱠᱷᱟᱹᱛᱤᱨ ᱛᱮ ᱟᱢ ᱱᱩᱱᱟᱹᱜ ᱮᱢ ᱩᱜᱽᱨᱤᱭᱮᱱᱟ, ᱤᱛᱤᱞᱮᱱ ᱛᱮ ᱱᱚᱣᱟ ᱠᱚ ᱠᱟᱛᱷᱟᱢ ᱞᱟᱹᱭ ᱟᱠᱟᱫᱼᱟ᱾ ᱵᱟᱢ ᱵᱟᱰᱟᱭᱟ, ᱩᱱᱟᱹᱜ ᱵᱟᱢ ᱴᱷᱤᱠᱟᱹ ᱟᱠᱟᱫᱼᱟ᱾ ᱟᱢ ᱢᱤᱫᱴᱟᱝ ᱠᱟᱛᱷᱟ ᱩᱭᱦᱟᱹᱨ ᱢᱮ, ᱚᱠᱟ ᱥᱟᱶᱛᱟ ᱨᱮ ᱱᱤᱛᱚᱜ ᱢᱮᱱᱟᱢᱟ, ᱟᱹᱫᱤᱵᱟᱹᱥᱤ ᱥᱟᱱᱛᱟᱲ ᱥᱟᱶᱛᱟ ᱨᱮ ᱟᱹᱫᱤᱵᱟᱹᱥᱤ ᱠᱟᱱᱟᱢ ᱢᱮᱱᱛᱮ ᱟᱢ ᱱᱚᱣᱟ ᱥᱟᱶᱛᱟ ᱨᱮ ᱥᱚᱛᱚᱱᱛᱨᱚ ᱫᱚᱨᱡᱟᱢ ᱧᱟᱢᱮᱜᱼᱟ, ᱥᱚᱛᱚᱱᱛᱨᱚ ᱚᱫᱷᱤᱠᱟᱨᱮᱢ ᱧᱟᱢᱮᱜᱼᱟ᱾ ᱡᱟᱦᱟᱸ ᱚᱫᱷᱤᱠᱟᱨ ᱛᱮ ᱟᱢᱮᱢ ᱦᱟᱨᱟ ᱵᱩᱨᱩᱭᱮᱱᱟ, ᱥᱟᱶᱛᱟ ᱨᱮᱢ ᱵᱟᱧᱪᱟᱣ ᱮᱱᱟ, ᱚᱞ ᱯᱟᱲᱦᱟᱣ ᱮᱱᱟᱢ, ᱚᱱᱟ ᱚᱫᱷᱤᱠᱟᱨ ᱵᱟᱢ ᱴᱷᱤᱠᱟᱹ ᱫᱟᱲᱮᱭᱟᱜ ᱠᱟᱱᱟ ᱡᱮ ᱤᱧ ᱫᱚ ᱱᱚᱣᱟ ᱥᱟᱶᱛᱟ ᱨᱮ ᱢᱤᱱᱟᱹᱧ ᱠᱷᱟᱹᱛᱤᱨ ᱱᱚᱣᱟ ᱠᱚ ᱚᱫᱷᱤᱠᱟᱨᱤᱧ ᱧᱟᱢᱮᱜᱼᱟ, ᱮᱴᱟᱜ ᱠᱚ ᱡᱟᱹᱛᱤ ᱠᱚᱨᱮ ᱠᱷᱚᱱ ᱥᱚᱛᱚᱱᱛᱨᱚ ᱚᱫᱷᱤᱠᱟᱨᱮᱢ ᱧᱟᱢᱮᱜᱼᱟ, ᱟᱨ ᱚᱱᱟ ᱫᱣᱟᱨᱟ ᱟᱢᱟᱜ ᱟᱹᱰᱤᱜᱟᱱ ᱯᱷᱟᱭᱫᱟ ᱦᱩᱭᱩᱜ ᱠᱟᱱᱟ, ᱟᱹᱰᱤᱜᱟᱱ ᱯᱷᱟᱭᱫᱟ ᱦᱩᱭ ᱫᱟᱲᱮᱭᱟᱜᱼᱟ᱾ ᱟᱢ ᱩᱫᱟᱦᱚᱨᱚᱱ ᱞᱮᱠᱟᱛᱤᱧ ᱞᱟᱹᱭᱟᱢ ᱠᱟᱱᱟ, ᱧᱮᱞ ᱢᱮ, ᱢᱚᱱᱮ ᱠᱚᱨᱟ ᱡᱟᱣ ᱟᱢ ᱵᱟᱵᱟᱭ ᱯᱟᱲᱦᱟᱣ ᱠᱟᱱᱟ ᱥᱮ ᱵᱟᱭ ᱯᱟᱲᱦᱟᱣ ᱠᱟᱱᱟ, ᱵᱟᱹᱧ ᱵᱟᱲᱟᱭ ᱟᱠᱟᱫᱼᱟ ᱱᱟᱦᱟᱜ᱾ ᱛᱚᱭ ᱯᱟᱲᱦᱟᱣ ᱠᱟᱱ ᱠᱷᱟᱱ ᱵᱮᱥ ᱠᱟᱛᱷᱟ, ᱟᱢ ᱵᱟᱵᱟ ᱟᱢ ᱟᱭᱳ ᱛᱩᱞᱩᱡ ᱫᱚ ᱵᱟᱹᱲᱤᱡ ᱠᱚᱢᱮᱱᱴ ᱵᱟᱹᱧ ᱮᱢᱮᱜᱼᱟ, ᱪᱮᱫᱟᱜ ᱩᱱᱠᱤᱱ ᱫᱚ ᱟᱭᱳ ᱵᱟᱵᱟ ᱠᱟᱱᱟ ᱠᱤᱱ, ᱟᱢ ᱨᱮᱱ ᱦᱚᱸ ᱟᱭᱳ ᱵᱟᱵᱟ, ᱟᱞᱮ ᱨᱮᱱ ᱦᱚᱸ ᱟᱭᱳ ᱵᱟᱵᱟ, ᱩᱱᱠᱤᱱ ᱛᱩᱞᱩᱡ ᱫᱚ ᱤᱧ ᱜᱟᱹᱦᱤᱨ ᱥᱚᱱᱢᱟᱱ ᱢᱮᱱᱟᱜ ᱛᱤᱧᱟᱹ᱾ ᱟᱫᱚ ᱠᱟᱛᱷᱟ ᱱᱚᱰᱮ ᱨᱟᱠᱟᱵ ᱠᱟᱱᱟ, ᱢᱟᱱᱮ ᱟᱢ ᱱᱚᱣᱟ ᱥᱟᱶᱛᱟ ᱨᱮᱢ ᱦᱟᱨᱟ ᱟᱠᱟᱱ ᱠᱷᱟᱹᱛᱤᱨ ᱟᱹᱫᱤᱵᱟᱹᱥᱤ ᱠᱟᱱᱟᱢ ᱢᱮᱱᱛᱮ ᱱᱚᱣᱟ ᱥᱟᱶᱛᱟ ᱨᱮ ᱵᱟᱧᱪᱟᱣ ᱨᱮᱱᱟᱜ ᱟᱢ ᱚᱞᱚᱜ ᱯᱟᱲᱦᱟᱣ ᱴᱷᱮᱱ ᱠᱷᱚᱱ ᱟᱨᱟᱢᱵᱚ ᱠᱟᱛᱮ ᱟᱹᱰᱤᱜᱟᱱ ᱱᱚᱝᱠᱟ ᱥᱟᱢᱟᱡᱤᱠ ᱥᱩᱨᱚᱠᱠᱷᱟ ᱵᱮᱵᱚᱥᱛᱷᱟ ᱠᱚ ᱢᱮᱱᱟᱜᱼᱟ᱾ ᱪᱟᱹᱠᱨᱤ ᱱᱚᱠᱨᱤ ᱠᱷᱮᱛᱨᱚ ᱨᱮ ᱯᱨᱚᱛᱮᱠ ᱨᱮ ᱟᱢ ᱧᱮᱞ ᱢᱮ ᱥᱚᱝᱨᱚᱠᱠᱷᱚᱱ ᱵᱮᱵᱚᱥᱛᱷᱟ ᱢᱮᱱᱟᱜ ᱛᱟᱢᱟ, ᱡᱟᱦᱟᱸ ᱠᱟᱨᱚᱱ ᱛᱮᱫᱚ ᱟᱢ ᱚᱞᱚᱜ ᱡᱚᱦᱚᱜ ᱦᱚᱸ ᱥᱴᱟᱭᱯᱮᱱᱰ ᱮᱢ ᱧᱟᱢᱮᱫ ᱛᱟᱦᱮᱸᱫ, ᱟᱨ ᱵᱟᱝᱠᱷᱟᱱ ᱱᱤᱛᱚᱜ ᱮᱢ ᱚᱞᱚᱜ ᱠᱟᱱ ᱠᱷᱟᱱᱮᱢ ᱧᱟᱢᱮᱫᱼᱟ᱾ ᱟᱨ ᱡᱩᱫᱤ ᱦᱚᱸ ᱵᱟᱢ ᱚᱞᱚᱜ ᱠᱟᱱ ᱛᱟᱦᱮᱸᱫ, ᱱᱤᱛᱚᱜ ᱦᱚᱸ ᱵᱟᱢ ᱚᱞᱚᱜ ᱠᱟᱱᱟ, ᱵᱟᱢ ᱚᱞ ᱟᱠᱟᱫᱼᱟ, ᱛᱚᱵᱮ ᱟᱢᱨᱮᱱ ᱜᱤᱫᱽᱨᱟᱹ ᱯᱤᱫᱽᱨᱟᱹ ᱥᱮ ᱟᱢᱨᱮᱱ ᱜᱤᱫᱽᱨᱟᱹ ᱯᱤᱫᱽᱨᱟᱹ ᱢᱮᱱᱟᱜ ᱠᱚᱪᱚ ᱵᱟᱹᱱᱩᱜ ᱠᱚᱪᱚ, ᱥᱮᱢ ᱜᱤᱫᱽᱨᱟᱹ ᱯᱤᱫᱽᱨᱟᱹ ᱠᱚᱣᱟ ᱥᱮ ᱵᱟᱝᱟ, ᱚᱱᱟ ᱦᱚᱸ ᱵᱟᱹᱧ ᱵᱟᱲᱟᱭᱟ᱾ ᱟᱢᱨᱮᱱ ᱨᱤᱞᱮᱴᱤᱵᱷ ᱜᱮ, ᱟᱯᱮᱨᱮᱱ ᱯᱮᱲᱟ ᱦᱚᱲ ᱜᱮ, ᱡᱟᱦᱟᱸᱭ ᱨᱮᱱ ᱜᱤᱫᱽᱨᱟᱹ ᱯᱤᱫᱽᱨᱟᱹ ᱢᱮᱱᱟᱜ ᱠᱚᱣᱟ, ᱩᱱᱠᱩ ᱛᱚᱠᱚ ᱦᱟᱨᱟᱜᱼᱟ, ᱩᱱᱠᱩ ᱛᱚᱠᱚ ᱚᱞᱚᱜ ᱯᱟᱲᱦᱟᱜᱼᱟ, ᱩᱱᱠᱩ ᱛᱚ ᱱᱚᱣᱟ ᱥᱟᱶᱛᱟ ᱨᱮ ᱵᱟᱧᱪᱟᱣ ᱟᱠᱚ ᱥᱚᱱᱢᱟᱱ ᱥᱟᱞᱟᱜ᱾ ᱩᱱᱠᱩ ᱛᱚ ᱱᱚᱣᱟ ᱡᱮ ᱟᱹᱫᱤᱵᱟᱹᱥᱤ ᱠᱟᱱᱟ ᱵᱚ ᱢᱮᱱᱛᱮ ᱥᱚᱛᱚᱱᱛᱨᱚ ᱚᱫᱷᱤᱠᱟᱨ ᱵᱚ ᱧᱟᱢᱮᱜᱼᱟ, ᱥᱚᱛᱚᱱᱛᱨᱚ ᱵᱮᱵᱚᱥᱛᱷᱟ ᱢᱮᱱᱟᱜᱼᱟ ᱟᱵᱚ ᱞᱟᱹᱜᱤᱫ ᱛᱮ, ᱱᱚᱣᱟ ᱨᱮᱱᱟᱜ ᱞᱟᱵᱷ ᱦᱚᱸ ᱟᱠᱚ ᱠᱚ ᱩᱴᱷᱟᱹᱣ ᱢᱟ, ᱩᱴᱷᱟᱹᱣ ᱫᱟᱲᱮᱭᱟᱜ ᱢᱟᱠᱚ᱾ ᱟᱞᱮ ᱫᱚ ᱚᱱᱟ ᱞᱮ ᱢᱮᱱᱮᱫᱼᱟ᱾ ᱡᱩᱫᱤ ᱦᱚᱸ ᱟᱢᱨᱮᱱ ᱦᱚᱸ ᱜᱤᱫᱽᱨᱟᱹ ᱢᱮᱱᱟᱜ ᱠᱚᱣᱟ ᱟᱨ ᱵᱟᱝᱠᱷᱟᱱ ᱵᱷᱚᱵᱤᱥᱥᱚᱛ ᱨᱮᱠᱚ ᱦᱩᱭᱩᱜᱼᱟ, ᱩᱱᱠᱩ ᱦᱚᱸ ᱟᱹᱫᱤᱵᱟᱹᱥᱤ ᱦᱤᱥᱟᱹᱵ ᱛᱮ ᱡᱟᱦᱟᱸ ᱡᱟᱦᱟᱸ ᱫᱚᱨᱡᱟ ᱢᱮᱱᱟᱜᱼᱟ, ᱡᱟᱦᱟᱸ ᱚᱫᱷᱤᱠᱟᱨ ᱧᱟᱢ ᱠᱟᱛᱷᱟ, ᱩᱱᱠᱩ ᱦᱚᱸᱠᱚ ᱧᱟᱢ ᱢᱟ, ᱚᱱᱟ ᱟᱞᱮ ᱫᱚᱞᱮ ᱟᱸᱥᱚᱜ ᱠᱟᱱᱟ᱾ ᱟᱢᱨᱮᱱ ᱜᱤᱫᱽᱨᱟᱹ ᱯᱤᱫᱽᱨᱟᱹ ᱦᱚᱸ ᱵᱟᱞᱮ ᱟᱹᱲᱤᱥ ᱟᱠᱚ ᱠᱟᱱᱟ, ᱟᱢᱨᱮᱱ ᱟᱭᱳᱼᱵᱟᱵᱟ ᱦᱚᱸ ᱵᱟᱞᱮ ᱟᱹᱲᱤᱥ ᱟᱠᱚ ᱠᱟᱱᱟ᱾ ᱚᱱᱮᱧ ᱞᱟᱹᱭ ᱠᱮᱫ, ᱩᱱᱠᱩ ᱠᱚ ᱛᱩᱞᱩᱡ ᱟᱞᱮᱭᱟᱜ ᱜᱟᱹᱦᱤᱨ ᱥᱚᱱᱢᱟᱱ ᱢᱮᱱᱟᱜᱼᱟ, ᱯᱟᱹᱛᱭᱟᱹᱣ ᱢᱮᱱᱟᱜᱼᱟ᱾ ᱛᱚᱵᱮ ᱱᱩᱱᱟᱹᱜ ᱮᱢ ᱠᱚᱝᱠᱟᱦᱟ, ᱱᱩᱱᱟᱹᱜ ᱮᱢ ᱵᱚᱠᱟᱦᱟ, ᱟᱨ ᱪᱮᱫ ᱞᱮ ᱢᱮᱛᱟᱢᱟ ᱟᱢ ᱫᱚ? ᱱᱩᱱ ᱫᱷᱟᱹᱨᱤᱡ ᱱᱩᱱᱟᱹᱝ ᱥᱮᱸᱜᱮᱞᱮᱢ ᱡᱩᱞ ᱠᱮᱫ ᱯᱚᱨᱮ ᱦᱚᱸ ᱥᱟᱶᱛᱟ ᱨᱮ ᱟᱢᱟᱜ ᱵᱷᱤᱰᱤᱭᱳ ᱠᱟᱨᱚᱱ ᱛᱮ ᱟᱢᱟᱜ ᱤᱝᱜᱤᱛ, ᱟᱢᱟᱜ ᱨᱚᱲ, ᱟᱢᱟᱜ ᱵᱷᱟᱥᱟ ᱵᱮᱵᱷᱟᱨ ᱠᱟᱨᱚᱱ ᱛᱮ ᱱᱩᱱᱟᱹᱝ ᱨᱤᱭᱮᱠᱥᱚᱱ ᱦᱮᱡ ᱮᱱ ᱛᱟᱭᱚᱢ ᱦᱚᱸ ᱩᱱᱟᱹᱜ ᱵᱟᱝ ᱴᱷᱤᱠᱤᱡ ᱠᱟᱱᱟᱢ, ᱢᱟᱱᱮ ᱱᱤᱛ ᱫᱷᱟᱹᱨᱤᱡ ᱦᱚᱸ ᱟᱢ ᱚᱠᱚᱭ ᱚᱠᱚᱭᱮᱢ ᱚᱯᱚᱢᱟᱱ ᱟᱠᱟᱫ ᱠᱚ ᱛᱟᱦᱮᱸᱫ, ᱥᱟᱶᱛᱟ ᱥᱩᱥᱟᱹᱨᱤᱭᱟᱹ ᱠᱚ ᱟᱨ ᱢᱟᱹᱡᱷᱤ ᱯᱟᱨᱜᱟᱱᱟ ᱠᱚ, ᱱᱩᱠᱩ ᱠᱚ ᱛᱩᱞᱩᱡ ᱱᱤᱛ ᱦᱚᱸ ᱤᱠᱟᱹ ᱟᱹᱣᱨᱤᱢ ᱠᱷᱚᱡᱚᱜᱼᱟ, ᱱᱤᱛ ᱦᱚᱸ ᱤᱠᱟᱹ ᱟᱹᱣᱨᱤᱢ ᱠᱷᱚᱡᱚᱜᱼᱟ, ᱟᱹᱣᱨᱤᱢ ᱠᱷᱚᱡᱟ ᱱᱚᱣᱟ ᱥᱟᱶᱛᱟ ᱛᱟᱞᱟᱨᱮ ᱱᱩᱠᱩ ᱫᱤᱥᱚᱢ ᱦᱚᱲ ᱠᱚ ᱴᱷᱮᱱ᱾ ᱛᱚᱵᱮ ᱛᱤᱱᱟᱹᱝ ᱵᱟᱝ ᱴᱷᱤᱠ ᱦᱚᱲ ᱠᱟᱱᱟᱢ᱾ ᱟᱞᱮ ᱟᱨ ᱵᱟᱝᱠᱷᱟᱱ ᱟᱵᱚ ᱥᱟᱶᱛᱟ ᱨᱮᱱ ᱦᱚᱲ ᱠᱚᱢᱟᱢ ᱢᱮᱛᱟᱜ ᱠᱚᱣᱟ, ᱩᱱᱟᱹᱜ ᱤᱝᱞᱤᱥᱮᱢ ᱵᱟᱲᱟᱭᱟ, ᱢᱮᱛᱟᱜ ᱠᱚᱣᱟᱢ ᱥᱳ ᱠᱚᱞᱰ ᱥᱟᱶᱛᱟ ᱥᱩᱥᱟᱹᱨᱤᱭᱟᱹ᱾ ᱟᱹᱰᱤ ᱜᱟᱱᱮᱢ ᱵᱟᱲᱟᱭᱟ, ᱟᱹᱰᱤ ᱵᱮᱥᱮᱢ ᱵᱟᱲᱟᱭᱟ᱾ ᱥᱳ ᱠᱚᱞᱰ ᱥᱟᱶᱛᱟ ᱥᱩᱥᱟᱹᱨᱤᱭᱟᱹᱢ ᱢᱮᱛᱟᱜ ᱠᱚᱣᱟ᱾ ᱟᱨ ᱚᱸᱰᱮᱢ ᱫᱩᱥᱟᱹᱣ ᱟᱠᱟᱫ ᱠᱚᱣᱟ ᱪᱮᱫ? ᱱᱩᱠᱩ ᱫᱚ ᱮᱴᱟᱜ ᱡᱚᱦᱚᱜ ᱫᱚ ᱵᱟᱠᱚ ᱧᱮᱞᱚᱜᱼᱟ᱾ ᱱᱚᱣᱟ ᱦᱤᱱᱫᱩ ᱠᱚᱣᱟᱜ ᱵᱚᱸᱜᱟ ᱵᱩᱨᱩ, ᱯᱟᱨᱟᱵᱽ ᱯᱩᱱᱟᱹᱭ, ᱢᱮᱱᱫᱚ ᱨᱟᱹᱠᱷᱤ, ᱜᱚᱬᱮᱥ ᱯᱩᱡᱟᱹ, ᱥᱚᱨᱚᱥᱚᱛᱤ ᱯᱩᱡᱟᱹ, ᱩᱱ ᱡᱚᱦᱚᱜ ᱜᱮᱠᱚ ᱧᱮᱞᱚᱜᱼᱟ᱾ ᱱᱩᱱ ᱡᱚᱦᱚᱜ ᱟᱢ ᱱᱚᱝᱠᱟᱱ ᱣᱟᱨᱰ ᱮᱢ ᱵᱮᱵᱚᱦᱟᱨ ᱟᱠᱟᱫᱼᱟ, ᱤᱧ ᱫᱚ ᱚᱱᱠᱟ ᱫᱚ ᱵᱟᱹᱧ ᱵᱮᱵᱚᱦᱟᱨᱮᱜᱼᱟ, ᱪᱮᱫᱟᱜ ᱟᱢ ᱞᱮᱠᱟᱱᱤᱡ ᱫᱚᱧ ᱵᱟᱝ ᱠᱟᱱᱟ᱾ ᱛᱚ ᱟᱨᱦᱚᱸ ᱟᱢ ᱚᱸᱰᱮᱢ ᱢᱮᱱ ᱟᱠᱟᱫᱼᱟ, ᱱᱩᱠᱩ ᱡᱩᱫᱤ ᱥᱟᱶᱛᱟ ᱥᱩᱥᱟᱹᱨᱤᱭᱟᱹ ᱯᱮ ᱫᱮᱠᱷᱟᱜ ᱠᱟᱱᱟ, ᱛᱟᱦᱚᱞᱮ ᱟᱹᱛᱩ ᱟᱹᱛᱩ, ᱴᱚᱞᱟ ᱴᱚᱞᱟ ᱥᱮᱱ ᱠᱟᱛᱮ ᱵᱟᱯᱮ ᱵᱩᱡᱷᱟᱹᱣ ᱟᱠᱚ ᱠᱟᱱᱟ, ᱱᱚᱣᱟ ᱦᱚᱸᱢ ᱢᱮᱱ ᱟᱠᱟᱫᱼᱟ᱾ ᱟᱨᱦᱚᱸ ᱱᱚᱣᱟᱢ ᱫᱩᱥᱟᱹᱣ ᱟᱠᱟᱫ ᱠᱚᱣᱟ ᱡᱮ ᱱᱩᱠᱩ ᱫᱚ ᱫᱟᱱᱟᱝ ᱠᱷᱚᱱ ᱟᱨ ᱵᱟᱝᱠᱷᱟᱱ ᱯᱟᱹᱪᱷᱞᱟᱹ ᱠᱷᱚᱱ ᱠᱚ ᱦᱚᱸᱠᱟᱭᱟ, ᱦᱩᱴᱟᱹᱲᱟ, ᱥᱟᱢᱟᱝ ᱛᱮᱫᱚ ᱵᱟᱠᱚ ᱦᱮᱡ ᱫᱟᱲᱮᱭᱟᱜᱼᱟ᱾ ᱟᱹᱰᱤ ᱟᱹᱰᱤ ᱵᱮᱥ ᱠᱚᱲᱟ, ᱟᱹᱰᱤ ᱥᱤᱠᱠᱷᱤᱛ ᱠᱚᱲᱟ ᱠᱟᱱᱟᱢ᱾ ᱟᱢᱜᱮ ᱥᱟᱢᱟᱝ ᱛᱮᱢ ᱦᱮᱡ ᱫᱟᱲᱮᱭᱟᱜ ᱠᱟᱱᱟ, ᱟᱢᱜᱮ ᱥᱟᱢᱟᱝ ᱨᱮᱢ ᱨᱚᱲ ᱫᱟᱲᱮᱭᱟᱜ ᱠᱟᱱᱟ᱾ ᱟᱨ ᱟᱢ ᱞᱮᱠᱟᱱ ᱨᱚᱲ ᱫᱟᱲᱮᱭᱟᱜ ᱟᱨ ᱥᱟᱢᱟᱝ ᱛᱮ ᱦᱮᱡ ᱫᱟᱲᱮᱭᱟᱜ ᱦᱚᱲ ᱫᱚ ᱪᱮᱫ ᱪᱚᱝ ᱱᱚᱣᱟ ᱫᱩᱱᱤᱭᱟᱹ ᱨᱮ, ᱱᱚᱣᱟ ᱥᱟᱶᱛᱟ ᱨᱮ, ᱱᱚᱣᱟ ᱡᱟᱹᱛᱤ ᱨᱮ ᱵᱟᱹᱱᱩᱜ ᱠᱚᱣᱟ ᱢᱮᱱᱛᱮᱢ ᱵᱷᱟᱹᱵᱤᱭᱮᱫᱼᱟ᱾ ᱩᱱ ᱢᱩᱨᱩᱠᱤᱡ ᱠᱟᱱᱟᱢ, ᱩᱱᱟᱹᱜ ᱢᱩᱨᱩᱠᱤᱡ ᱠᱟᱱᱟᱢ᱾ ᱟᱫᱚ ᱧᱮᱞᱮᱫᱼᱟ ᱵᱚ, ᱟᱵᱚ ᱥᱟᱶᱛᱟ ᱨᱤᱱᱤᱡ ᱦᱚᱲ ᱜᱮ ᱟᱵᱚ ᱥᱟᱶᱛᱟ ᱨᱮᱱᱟᱜ ᱵᱟᱹᱲᱤᱡ ᱢᱮᱱ ᱠᱟᱛᱮ ᱟᱵᱚ ᱥᱟᱶᱛᱟ ᱨᱮ ᱥᱮᱸᱜᱮᱞᱮ ᱥᱟᱞᱜᱟᱣ ᱠᱟᱜᱼᱟ᱾ ᱟᱫᱚ ᱱᱩᱭ ᱫᱚ ᱪᱮᱫ ᱵᱚ ᱢᱮᱱ ᱫᱟᱲᱮᱭᱟᱭᱟ? ᱱᱩᱭ ᱫᱚ ᱤᱧ ᱢᱟᱧ ᱩᱭᱦᱟᱹᱨᱮᱜᱼᱟ, ᱱᱩᱭ ᱫᱚ ᱱᱤᱦᱟᱹᱛᱤ ᱚᱲᱟᱜ ᱰᱷᱤᱝᱠᱤ ᱛᱟᱭᱟᱱ ᱠᱟᱱᱟᱭ, ᱚᱲᱟᱜ ᱰᱷᱤᱝᱠᱤ ᱛᱟᱭᱟᱱᱚᱜ ᱠᱟᱱᱟᱭ᱾ ᱥᱟᱹᱨᱤ ᱩᱛᱟᱹᱨ ᱜᱮ ᱦᱚᱲᱟᱜ ᱰᱷᱤᱝᱠᱤ ᱛᱟᱭᱚᱢᱚᱜ ᱠᱟᱱᱟ᱾ ᱪᱤᱠᱟᱹᱛᱤᱧ ᱞᱟᱹᱭᱮᱜᱼᱟ? ᱟᱵᱚ ᱥᱟᱶᱛᱟ ᱨᱤᱱᱤᱡ ᱦᱚᱲ ᱦᱩᱭ ᱠᱟᱛᱮ ᱟᱵᱚ ᱥᱟᱶᱛᱟ ᱨᱮᱱᱟᱜ ᱵᱟᱹᱲᱤᱡ ᱮ ᱪᱤᱱᱛᱟᱹᱭᱮᱜᱼᱟ᱾ ᱟᱨ ᱱᱚᱣᱟ ᱥᱟᱶᱛᱟ ᱨᱮᱱ ᱦᱚᱲ ᱠᱚ, ᱟᱡ ᱨᱮᱱ ᱡᱟᱦᱟᱸ ᱛᱤᱱᱟᱹᱜ ᱥᱟᱵᱥᱠᱨᱟᱭᱵᱟᱨ ᱠᱚ, ᱩᱱᱠᱩ ᱰᱟᱭᱵᱷᱟᱨᱴ ᱠᱚ ᱞᱟᱹᱜᱤᱫ ᱛᱮ ᱱᱚᱣᱟ ᱥᱟᱶᱛᱟ ᱠᱚ ᱦᱤᱨᱠᱟᱹ ᱦᱟᱜ ᱢᱟ ᱟᱨ ᱫᱤᱠᱩ ᱥᱟᱶᱛᱟ ᱠᱚ ᱠᱩᱥᱤᱭᱟᱜ ᱢᱟ, ᱱᱚᱜᱼᱚ ᱱᱚᱝᱠᱟ ᱴᱟᱭᱤᱯ ᱰᱟᱭᱵᱷᱟᱨᱴ ᱠᱚ ᱞᱟᱹᱜᱤᱫ ᱛᱮ ᱱᱩᱭᱮ ᱪᱮᱥᱴᱟᱭᱮᱜᱼᱟ᱾ ᱚᱱᱟ ᱠᱷᱟᱹᱛᱤᱨ ᱛᱮ ᱱᱩᱭ ᱛᱩᱞᱩᱡ ᱟᱵᱚ ᱪᱮᱫ ᱵᱚ ᱪᱤᱠᱟᱹ ᱫᱟᱲᱮᱭᱟᱜᱼᱟ ᱟᱨ ᱱᱚᱣᱟ ᱥᱟᱶᱛᱟ ᱪᱮᱫ ᱮ ᱪᱤᱠᱟᱹ ᱫᱟᱲᱮᱭᱟᱜᱼᱟ? ᱵᱮᱥ ᱴᱷᱤᱠᱤᱧ ᱞᱟᱹᱭᱟᱢ ᱠᱟᱱᱟ, ᱟᱢ ᱢᱟ ᱱᱤᱛᱚᱜ ᱨᱚᱠᱠᱷᱟ ᱢᱟ ᱵᱟᱢ ᱧᱟᱢ ᱜᱮᱭᱟ ᱟᱨ ᱨᱚᱠᱠᱷᱟ ᱦᱚᱸ ᱵᱟᱞᱮ ᱮᱢᱟᱢ ᱜᱮᱭᱟ ᱟᱨ ᱤᱠᱟᱹ ᱦᱚᱸ ᱵᱟᱞᱮ ᱤᱠᱟᱹ ᱢᱮ ᱜᱮᱭᱟ᱾ ᱛᱚ ᱧᱮᱞᱟᱢ, ᱚᱱᱟ ᱫᱚ ᱵᱟᱹᱧ ᱥᱚᱫᱚᱨᱮᱜᱼᱟ᱾ ᱟᱢ ᱚᱠᱟ ᱚᱥᱩᱵᱤᱫᱷᱟ ᱨᱮᱞᱮ ᱧᱩᱨ ᱫᱟᱲᱮᱭᱟᱢ ᱠᱟᱱᱟ, ᱪᱮᱫ ᱟᱢᱟᱜ ᱞᱮ ᱪᱤᱠᱟᱹ ᱫᱟᱲᱮᱭᱟᱜ ᱠᱟᱱᱟ, ᱟᱢ ᱧᱮᱞᱟᱢ ᱢᱤᱫ ᱫᱤᱱ᱾ ᱵᱷᱟᱹᱵᱤᱭᱮᱫ ᱟᱢ ᱪᱮᱫ ᱦᱚᱸ ᱵᱟᱝᱠᱚ ᱪᱤᱠᱟᱹ ᱫᱟᱲᱮᱭᱟᱹᱧᱟ ᱵᱟ? ᱡᱟᱦᱟᱸ ᱤᱪᱪᱷᱟᱹᱧ ᱢᱮᱱ ᱠᱟᱜᱼᱟ, ᱡᱟᱦᱟᱸ ᱤᱪᱪᱷᱟᱹᱧ ᱨᱚᱦᱮᱫ ᱠᱟᱠᱚᱣᱟ, ᱱᱩᱠᱩ ᱵᱷᱤᱰᱤᱭᱳ ᱵᱮᱱᱟᱣ ᱠᱚ ᱵᱟᱲᱟᱭᱟ ᱥᱮ ᱪᱮᱫ ᱠᱚ ᱵᱟᱲᱟᱭᱟ, ᱥᱮ ᱟᱨ ᱤᱧᱟᱹᱜ ᱪᱮᱫ ᱠᱚ ᱪᱤᱠᱟᱹ ᱫᱟᱲᱮᱭᱟᱜᱼᱟ? ᱟᱹᱰᱤ ᱠᱤᱪᱷᱩ ᱞᱮ ᱪᱤᱠᱟᱹ ᱫᱟᱲᱮᱭᱟᱜ ᱛᱟᱢᱟ, ᱱᱚᱣᱟ ᱜᱮᱨᱮᱱᱴᱤ ᱠᱟᱛᱮᱧ ᱢᱮᱛᱟᱢ ᱠᱟᱱᱟ, ᱪᱮᱞᱮᱧᱡᱽ ᱠᱟᱛᱮᱧ ᱢᱮᱛᱟᱢ ᱠᱟᱱᱟ᱾ ᱟᱨ ᱡᱟᱦᱟᱸ ᱛᱤᱱᱟᱹᱜ ᱱᱩᱭ ᱨᱮᱱ ᱥᱟᱵᱥᱠᱨᱟᱭᱵᱟᱨ ᱵᱚ ᱛᱟᱦᱮᱸ ᱠᱟᱱᱟ, ᱢᱟᱱᱮ ᱫᱩᱠ ᱨᱮᱱᱟᱜ ᱠᱟᱛᱷᱟ, ᱤᱧ ᱦᱚᱸ ᱥᱟᱵᱥᱠᱨᱟᱭᱵᱟᱨ ᱤᱧ ᱛᱟᱦᱮᱸ ᱠᱟᱱᱟ᱾ ᱟᱫᱚ ᱱᱚᱣᱟ ᱦᱤᱥᱟᱹᱵ ᱛᱤᱧ ᱛᱟᱦᱮᱸ ᱠᱟᱱᱟ ᱟᱡᱟᱜ ᱪᱮᱱᱮᱞ ᱠᱷᱚᱱ, ᱢᱟᱱᱮ ᱡᱤᱵᱚᱱ ᱢᱟ ᱱᱚᱝᱠᱟᱱ ᱜᱮᱭᱟ, ᱡᱟᱞᱟ ᱛᱮᱜᱮ ᱯᱮᱨᱮᱡ ᱟᱠᱟᱱᱟ᱾ ᱟᱫᱚ ᱢᱤᱢᱤᱫ ᱫᱷᱟᱣ ᱧᱮᱞ ᱜᱚᱫ ᱠᱷᱟᱱ ᱮᱱᱴᱟᱨᱴᱮᱱᱢᱮᱱᱴ ᱧᱟᱢᱚᱜ ᱛᱟᱦᱮᱸᱫ, ᱚᱱᱟ ᱦᱤᱥᱟᱹᱵ ᱛᱮ ᱟᱫᱚ ᱱᱩᱭᱟᱜ ᱪᱮᱱᱮᱞ ᱤᱧ ᱦᱚᱸᱧ ᱧᱮᱞ ᱜᱮ ᱛᱟᱦᱮᱸᱫ, ᱥᱟᱵᱥᱠᱨᱟᱭᱵᱟᱨ ᱦᱚᱸ ᱠᱟᱱ ᱛᱟᱦᱮᱸᱫ ᱤᱧ ᱟᱨ ᱱᱩᱭᱟᱜ ᱪᱮᱱᱮᱞ ᱨᱤᱱᱤᱡ ᱵᱷᱤᱭᱩᱣᱟᱨ ᱦᱚᱸ ᱠᱟᱱ ᱛᱟᱦᱮᱸᱫ ᱤᱧ᱾ ᱛᱚᱵᱮ ᱤᱧ ᱞᱮᱠᱟᱱ ᱱᱩᱭᱟᱜ ᱪᱮᱱᱮᱞ ᱨᱮ ᱡᱟᱦᱟᱸ ᱛᱤᱱᱟᱹᱜ ᱥᱟᱵᱥᱠᱨᱟᱭᱵᱟᱨ ᱟᱨ ᱵᱷᱤᱭᱩᱣᱟᱨᱥ ᱠᱚᱵᱚ ᱛᱟᱦᱮᱸ ᱠᱟᱱᱟ, ᱩᱱᱠᱩ ᱠᱚᱧ ᱱᱮᱦᱚᱨ ᱠᱚᱣᱟ, ᱱᱩᱭ ᱮᱜᱮᱱᱥᱴ ᱨᱮ ᱱᱤᱛᱚᱜ ᱟᱵᱚ ᱪᱮᱫ ᱵᱚ ᱪᱤᱠᱟᱹ ᱫᱟᱲᱮᱭᱟᱜᱼᱟ? ᱟᱨ ᱡᱩᱫᱤ ᱱᱤᱭᱟᱹ ᱯᱚᱨᱮ ᱦᱚᱸ ᱵᱷᱤᱰᱤᱭᱳ ᱯᱮ ᱧᱮᱞ ᱛᱟᱭ ᱜᱮᱭᱟ, ᱥᱟᱵᱥᱠᱨᱟᱭᱤᱵ ᱛᱟᱭ ᱜᱮᱭᱟ ᱯᱮ, ᱵᱷᱤᱭᱩᱡᱽ ᱯᱮ ᱵᱟᱲᱦᱟᱣ ᱛᱟᱭ ᱜᱮᱭᱟ, ᱛᱚᱵᱮ ᱠᱷᱟᱱ ᱫᱚ ᱟᱹᱰᱤ ᱟᱹᱰᱤ ᱥᱟᱨᱦᱟᱣ ᱟᱯᱮ ᱠᱚ᱾ ᱟᱨ ᱡᱩᱫᱤ ᱯᱮ ᱪᱮᱥᱴᱟᱭᱮᱫᱼᱟ ᱱᱚᱝᱠᱟᱱ ᱦᱚᱲ, ᱱᱚᱣᱟ ᱟᱵᱚ ᱠᱚᱣᱟᱜ ᱯᱩᱭᱥᱟᱹ ᱛᱮᱜᱮ, ᱧᱮᱞ ᱯᱮ, ᱯᱟᱠᱷᱟᱯᱟᱹᱠᱷᱤ ᱱᱩᱭᱟᱜ ᱪᱮᱱᱮᱞ ᱨᱮᱫᱚ ᱥᱟᱵᱥᱠᱨᱟᱭᱵᱟᱨ ᱟᱨ ᱵᱷᱤᱭᱩᱣᱟᱨᱥ ᱚᱠᱚᱭ ᱞᱮᱠᱟᱱ ᱦᱚᱲ ᱢᱮᱱᱟᱜ ᱠᱚᱣᱟ? ᱟᱵᱚ ᱥᱟᱶᱛᱟ ᱨᱮᱱ, ᱟᱵᱚ ᱡᱟᱹᱛᱤ ᱨᱮᱱ, ᱟᱵᱚ ᱵᱷᱟᱥᱟ ᱵᱷᱟᱥᱤ ᱨᱮᱱ ᱦᱚᱲ ᱜᱮ ᱢᱮᱱᱟᱜ ᱠᱚᱣᱟ᱾ ᱛᱚᱵᱮ ᱟᱵᱚ ᱴᱷᱮᱱ ᱠᱷᱚᱱ ᱱᱩᱭ ᱫᱚᱭ ᱨᱳᱡᱽᱜᱟᱨᱮᱜᱼᱟ, ᱟᱵᱚ ᱴᱷᱮᱱ ᱠᱷᱚᱱᱮ ᱤᱱᱠᱚᱢᱮᱫ ᱛᱟᱦᱮᱸᱫ᱾ ᱟᱨ ᱚᱱᱟ ᱟᱵᱚ ᱚᱠᱟ, ᱱᱚᱝᱠᱟ ᱫᱚ ᱢᱮᱱ ᱜᱟᱱᱚᱜᱼᱟ, ᱟᱵᱚ ᱜᱮ ᱱᱟᱦᱟᱜ ᱤᱱᱠᱚᱢ ᱵᱚ ᱮᱢᱟᱫ ᱫᱮᱭᱟ, ᱟᱵᱚ ᱥᱟᱶᱛᱟ ᱨᱮᱱ ᱦᱚᱲ ᱜᱮ᱾ ᱟᱫᱚ ᱚᱱᱟ ᱤᱱᱠᱚᱢ ᱜᱮ ᱟᱵᱚ ᱱᱩᱱ ᱰᱷᱮᱨ ᱵᱚ ᱮᱢᱟᱫ ᱫᱮᱭᱟ᱾ ᱱᱩᱱ ᱡᱳᱨ ᱵᱚ ᱤᱱᱠᱚᱢ ᱦᱚᱪᱚ ᱠᱮᱫᱮᱭᱟ᱾ ᱚᱱᱟ ᱠᱷᱚᱱ ᱜᱮ ᱡᱚᱢ ᱠᱟᱛᱮ ᱩᱜᱽᱨᱤᱭᱮᱱᱟᱭ, ᱤᱛᱤᱞᱮᱱᱟᱭ᱾ ᱟᱫᱚ ᱱᱤᱛᱚᱜ ᱫᱚ ᱟᱵᱚ ᱛᱩᱞᱩᱡ ᱥᱚᱢᱚᱭ ᱦᱮᱡ ᱟᱠᱟᱱᱟ, ᱪᱷᱮᱨ ᱦᱚᱪᱚᱭ ᱛᱟᱭ ᱛᱮᱵᱚᱱ ᱡᱚᱨᱚ ᱦᱚᱪᱚᱭ ᱛᱟᱭᱟ᱾ ᱟᱵᱚ ᱥᱟᱵᱥᱠᱨᱟᱭᱵᱟᱨ ᱵᱷᱟᱵᱽᱨᱮ ᱟᱡ ᱵᱚᱭᱚᱥ ᱨᱮᱱ ᱯᱟᱠᱷᱟᱯᱟᱠᱷᱤ ᱡᱟᱦᱟᱸ ᱛᱤᱱᱟᱹᱜ ᱢᱮᱱᱟᱜ ᱵᱚᱱᱟ, ᱡᱟᱦᱟᱸ ᱛᱤᱱᱟᱹᱜ ᱟᱡᱟᱜ ᱵᱷᱤᱰᱤᱭᱳ ᱵᱚ ᱧᱮᱞᱮᱫ ᱛᱟᱦᱮᱸᱫ, ᱠᱩᱥᱤᱭᱟᱜ ᱠᱟᱱ ᱛᱟᱦᱮᱸᱫ, ᱥᱟᱵᱥᱠᱨᱟᱭᱤᱵ ᱮᱫ ᱛᱟᱦᱮᱸᱫ ᱵᱚᱱ, ᱢᱮᱱᱫᱚ ᱟᱡᱟᱜ ᱪᱮᱱᱮᱞ ᱥᱟᱞᱟᱜ ᱡᱟᱦᱟᱸᱭ ᱡᱟᱦᱟᱸᱭ ᱡᱚᱲᱟᱣ ᱵᱚ ᱛᱟᱦᱮᱱ ᱠᱟᱱ ᱛᱟᱦᱮᱸᱫ, ᱩᱱᱠᱩ ᱱᱤᱱᱟᱹᱝ ᱤᱧ ᱢᱮᱱ ᱫᱟᱲᱮ ᱟᱠᱚᱣᱟ, ᱟᱵᱚ ᱯᱟᱥᱴᱟ ᱠᱷᱚᱱ ᱥᱟᱶᱛᱟ ᱢᱟ ᱱᱟᱦᱟᱜ ᱟᱹᱰᱤ ᱠᱤᱪᱷᱩ ᱥᱴᱮᱯ ᱮ ᱦᱟᱛᱟᱣᱟ᱾ ᱱᱩᱭ ᱫᱚᱸᱰᱚ ᱮᱢᱟᱭ ᱞᱟᱹᱜᱤᱫ ᱛᱮ, ᱱᱩᱭ ᱰᱟᱸᱰᱚᱢᱮ ᱞᱟᱹᱜᱤᱫ ᱛᱮ ᱟᱹᱰᱤ ᱠᱤᱪᱷᱩ ᱥᱴᱮᱯ ᱮ ᱦᱟᱛᱟᱣ ᱜᱮᱭᱟ, ᱵᱟᱭ ᱟᱲᱟᱜ ᱟᱭ ᱜᱮᱭᱟ᱾ ᱟᱵᱚ ᱟᱡ ᱵᱚᱭᱚᱥ ᱨᱮᱱ ᱡᱟᱦᱟᱸ ᱛᱤᱱᱟᱹᱜ ᱥᱟᱵᱥᱠᱨᱟᱭᱵᱟᱨ ᱠᱚᱵᱚ ᱛᱟᱦᱮᱸᱭᱮᱱᱟ, ᱱᱩᱠᱩ ᱠᱚᱴᱷᱮᱱ ᱤᱧᱟᱹᱜ ᱱᱮᱦᱚᱨ, ᱟᱵᱚ ᱩᱥᱟᱹᱨᱟ ᱱᱚᱣᱟ ᱵᱷᱤᱰᱤᱭᱳ ᱧᱮᱞ ᱛᱟᱭᱚᱢ ᱜᱮ ᱟᱡᱟᱜ ᱪᱮᱱᱮᱞ ᱟᱱᱥᱟᱵᱥᱠᱨᱟᱭᱤᱵ ᱛᱟᱭ ᱢᱟ᱾ ᱱᱚᱣᱟ ᱡᱮ ᱡᱟᱦᱟᱸ ᱥᱟᱱᱛᱟᱲᱤ ᱵᱨᱚ ᱤᱭᱩᱴᱤᱭᱩᱵ ᱪᱮᱱᱮᱞ, ᱟᱨ ᱱᱤᱱᱟᱹᱜ ᱦᱚᱸ ᱩᱭᱦᱟᱹᱨ ᱢᱟ, ᱱᱩᱭ ᱵᱮᱰᱮ ᱪᱟᱞᱟᱠᱟᱭ, ᱦᱚᱭᱛᱳ ᱱᱤᱭᱟᱹ ᱯᱚᱨᱮ ᱱᱩᱭ ᱪᱮᱫ ᱮ ᱪᱤᱠᱟᱹᱭᱟ, ᱱᱚᱣᱟ ᱪᱮᱱᱮᱞ ᱱᱤᱱᱟᱹᱜ ᱨᱮᱜᱮ ᱟᱠᱚᱴ ᱠᱟᱛᱮ ᱱᱟᱣᱟ ᱪᱮᱱᱮᱞ ᱮ ᱵᱮᱱᱟᱣᱟ, ᱢᱮᱫᱦᱟ ᱠᱚ ᱵᱟᱭ ᱫᱮᱠᱷᱟᱣ ᱛᱟᱭᱟ, ᱵᱷᱚᱭᱮᱥ ᱠᱚ ᱱᱟᱥᱮ ᱪᱮᱧᱡᱽ ᱨᱮᱱᱟᱜ ᱮ ᱪᱮᱥᱴᱟᱭᱟ᱾ ᱪᱮᱫᱟᱜ ᱱᱩᱭ ᱢᱟᱭ ᱯᱟᱹᱨᱠᱟᱹᱣ ᱟᱠᱟᱱᱟ ᱥᱮ ᱱᱚᱝᱠᱟ ᱠᱟᱛᱮ ᱜᱮ ᱨᱳᱡᱽᱜᱟᱨᱟᱭ, ᱦᱚᱲ ᱨᱚᱦᱮᱫ ᱠᱟᱛᱮ ᱨᱳᱡᱽᱜᱟᱨᱟᱭ᱾ ᱚᱠᱟ ᱥᱟᱶᱛᱟ ᱨᱮᱱ ᱦᱚᱲ ᱟᱢ ᱨᱳᱡᱽᱜᱟᱨ ᱠᱚ ᱮᱢᱟᱢ ᱠᱟᱱᱟ, ᱩᱱᱠᱩ ᱜᱮ ᱨᱚᱦᱮᱫ ᱠᱟᱛᱮ ᱨᱳᱡᱽᱜᱟᱨᱟᱭ, ᱱᱚᱣᱟ ᱜᱮ ᱱᱩᱭᱟᱜ ᱫᱚ ᱚᱵᱷᱭᱟᱥ ᱢᱮᱱᱟᱜ ᱛᱟᱭᱟ, ᱱᱚᱣᱟ ᱜᱮ ᱛᱟᱭ ᱱᱩᱭᱟᱜ ᱯᱚᱥᱚᱱᱫ ᱫᱚ᱾ ᱚᱱᱟ ᱠᱷᱟᱹᱛᱤᱨ ᱤᱧ ᱢᱮᱱᱮᱫᱼᱟ, ᱡᱟᱦᱟᱸ ᱛᱤᱱᱟᱹᱜ ᱱᱩᱭᱟᱜ ᱪᱮᱱᱮᱞ ᱨᱮᱱ ᱥᱟᱵᱥᱠᱨᱟᱭᱵᱟᱨ ᱢᱮᱱᱟᱜ ᱠᱚᱣᱟ, ᱢᱮᱱᱟᱜ ᱵᱚᱱᱟ, ᱩᱥᱟᱹᱨᱟ ᱱᱩᱭᱟᱜ ᱪᱮᱱᱮᱞ ᱵᱚ ᱟᱱᱥᱟᱵᱥᱠᱨᱟᱭᱤᱵ ᱛᱟᱭ ᱢᱟ᱾ ᱯᱷᱟᱥᱴ ᱥᱴᱮᱯ, ᱟᱡ ᱫᱚᱸᱰᱚ ᱮᱢᱟᱭ ᱞᱮᱠᱟᱛᱮ ᱯᱷᱟᱥᱴ ᱥᱴᱮᱯ ᱟᱵᱚ ᱡᱩᱣᱟᱹᱱ ᱠᱚ ᱱᱚᱣᱟ ᱥᱴᱮᱯ ᱞᱚᱜᱚᱱ ᱵᱚ ᱦᱟᱛᱟᱣ ᱢᱟ᱾ ᱟᱨ ᱵᱟᱹᱲᱛᱤ ᱵᱟᱝ ᱢᱮᱱ ᱠᱟᱛᱮ, ᱟᱨ ᱢᱩᱪᱟᱹᱫ ᱨᱮ ᱥᱟᱱᱟᱢ ᱠᱚᱜᱮ ᱱᱮᱦᱚᱨ, ᱱᱚᱜᱼᱚ ᱱᱚᱝᱠᱟᱱ ᱥᱟᱶᱛᱟ ᱜᱟᱸᱰᱟᱨ ᱠᱚ ᱢᱟ ᱟᱹᱰᱤ ᱩᱥᱟᱹᱨᱟ ᱟᱵᱚ ᱥᱟᱶᱛᱟ ᱠᱷᱚᱱ ᱦᱚᱴᱟᱣ ᱠᱚᱨᱮᱱᱟᱜ ᱵᱮᱵᱚᱥᱛᱷᱟᱭ ᱢᱟ᱾ ᱟᱨ ᱱᱩᱭ ᱮᱜᱮᱱᱥᱴ ᱨᱮ ᱯᱷᱟᱥᱴ ᱡᱮ ᱥᱴᱮᱯ ᱵᱚ ᱦᱟᱛᱟᱣᱟ, ᱚᱱᱟ ᱫᱚ ᱢᱟ ᱩᱥᱟᱹᱨᱟ ᱱᱩᱭᱟᱜ ᱡᱮ ᱥᱟᱱᱛᱟᱲᱤ ᱵᱨᱚ ᱤᱭᱩᱴᱤᱭᱩᱵ ᱪᱮᱱᱮᱞ ᱢᱮᱱᱟᱜ ᱛᱟᱭᱟ, ᱩᱥᱟᱹᱨᱟ ᱵᱚ ᱟᱱᱥᱟᱵᱥᱠᱨᱟᱭᱤᱵ ᱛᱟᱭᱟ᱾